ᱞᱮᱠᱟ ᱵᱩᱡᱷᱟᱹᱜ ᱠᱟᱱᱟ? ᱞᱟᱸᱜᱟ ᱜᱮ ᱵᱩᱡᱷᱟᱹᱜ ᱠᱟᱱᱟ, ᱪᱮᱫ ᱠᱚᱲᱟᱢ ᱠᱚ ᱡᱚᱞᱟᱣ ᱟᱬᱜᱚᱭᱮᱱ ᱛᱤᱧᱟ᱾ ᱚᱸᱰᱮ ᱵᱚᱞᱮ ᱰᱨᱤᱵᱞᱤᱝ ᱮᱜᱼᱟ᱾ ᱰᱨᱤᱵᱞᱤᱝ ᱮᱜᱼᱟᱹᱧ, ᱵᱟᱹᱧ ᱜᱟᱱ ᱫᱟᱲᱮᱭᱟᱜ ᱠᱟᱱᱟ᱾ ᱦᱮᱸ, ᱟᱪᱪᱷᱟ, ᱫᱚᱦᱲᱟ ᱟᱨ ᱠᱚᱨᱟᱣ ᱢᱮ᱾ ᱤᱧ ᱫᱚ ᱡᱷᱟᱲᱟ ᱧᱟᱢ ᱠᱤᱫᱤᱧᱟ᱾ ᱥᱟᱹᱜᱩᱱ ᱫᱟᱨᱟᱢ, ᱪᱮᱫ ᱞᱮᱠᱟ ᱢᱮᱱᱟᱜ ᱯᱮᱭᱟ? ᱜᱩᱰ ᱢᱚᱨᱱᱤᱝ᱾ ᱟᱨ ᱱᱟᱦᱟᱜ ᱞᱮ ᱩᱴᱷᱟᱹᱜ ᱞᱟᱹᱜᱤᱫ ᱱᱟᱦᱟᱜ᱾ ᱱᱤᱛᱚᱜ ᱫᱚ ᱜᱩᱰ ᱢᱚᱨᱱᱤᱝ᱾ ᱯᱟᱜᱽᱞᱤ ᱵᱩᱰᱷᱤ ᱞᱮᱠᱟᱧ ᱧᱮᱞᱚᱜ ᱠᱟᱱᱟ, ᱧᱮᱞ ᱫᱟᱲᱮ᱾ ᱟᱢ ᱜᱚᱢᱠᱮ ᱫᱚ ᱚᱱᱠᱟ ᱜᱮ᱾ ᱪᱷᱚᱣᱟ ᱫᱚ ᱡᱟᱹᱨᱥᱤ ᱦᱚᱨᱚᱜ ᱠᱟᱜ ᱥᱮ ᱵᱟᱝ? ᱫᱚ ᱥᱩᱛᱩ ᱫᱚ ᱵᱟᱝ ᱛᱩᱫ ᱦᱩᱭᱩᱜᱼᱟ, ᱨᱟᱵᱟᱝ ᱠᱟᱱᱟ᱾ ᱩᱫᱽᱜᱟᱹᱨ ᱦᱚᱪᱚ ᱫᱚ ᱦᱩᱭᱩᱜ ᱠᱟᱱᱟ᱾ ᱪᱮᱫ ᱦᱟᱸ ᱫᱚ? ᱤᱧ ᱦᱚᱸ ᱡᱚᱛᱚᱧ ᱛᱩᱫ ᱪᱟᱵᱟᱭᱟ, ᱟᱢ ᱦᱚᱸ ᱡᱚᱛᱚᱢ ᱛᱩᱫ ᱪᱟᱵᱟᱭᱟ᱾ ᱤᱧ ᱫᱚ ᱵᱟᱹᱧ ᱛᱩᱫᱟ ᱱᱟᱦᱟᱜ ᱡᱚᱛᱚ ᱫᱚ᱾ ᱪᱮᱫᱟᱜ? ᱵᱟᱹᱧ ᱛᱩᱫᱟ ᱤᱧ ᱫᱚ᱾ ᱪᱮᱫᱟᱜ? ᱦᱮᱰ ᱠᱚᱫᱚ ᱵᱟᱝᱟ? ᱵᱟᱹᱧ ᱛᱩᱫᱟ ᱤᱧ ᱫᱚ᱾ ᱯᱨᱮᱠᱴᱤᱥ ᱞᱮ ᱪᱟᱞᱟᱜ ᱞᱟᱹᱜᱤᱫ᱾ ᱨᱮᱰᱤ ᱠᱮᱫᱟ ᱵᱤᱱ ᱡᱚᱛᱚᱣᱟᱜ? ᱱᱚᱜᱼᱚ ᱱᱚᱰᱮ ᱵᱮᱜᱽ ᱨᱮ ᱢᱮᱱᱟᱜᱼᱟ᱾ ᱦᱟᱱᱮ ᱦᱟᱸᱰᱮ ᱢᱤᱫᱴᱟᱝ᱾ ᱱᱚᱜᱼᱚᱭ ᱛᱚᱨᱟ᱾ ᱦᱟᱱᱮ ᱦᱟᱸᱰᱮ᱾ ᱵᱩᱴ ᱫᱚ ᱵᱟᱭ ᱦᱚᱨᱚᱜᱟ? ᱵᱩᱴ ᱜᱮ᱾ ᱚ, ᱵᱩᱴ ᱥᱮ ᱪᱟᱯᱯᱚᱞ? ᱪᱟᱯᱯᱚᱞ ᱢᱮᱱᱟᱜᱼᱟ ᱱᱚᱰᱮ᱾ ᱪᱟᱯᱯᱚᱞ ᱫᱚ ᱵᱟᱝᱟ, ᱵᱩᱴ ᱨᱮ ᱦᱟᱱᱮ ᱦᱟᱸᱰᱮ ᱢᱤᱫ ᱡᱳᱲ ᱜᱮ ᱧᱮᱞ ᱢᱮ, ᱟᱨ ᱢᱤᱫ ᱡᱳᱲ ᱢᱮ᱾ ᱵᱩᱴ ᱛᱟᱭ ᱵᱟ᱾ ᱦᱮᱸ ᱛᱚ᱾ ᱚ, ᱴᱷᱤᱠ ᱜᱮᱭᱟ᱾ ᱪᱮᱫ ᱟᱢᱟᱜ ᱵᱩᱴ ᱛᱟᱢ ᱫᱚ? ᱦᱮᱸ? ᱧᱟᱢ ᱟᱹᱜᱩᱭ ᱛᱤᱧ᱾ ᱚᱠᱟᱨᱮ ᱦᱚᱞᱟᱭ ᱫᱚᱦᱚ ᱟᱠᱟᱫᱼᱟ? ᱦᱟᱯᱮ ᱥᱮᱧ ᱧᱮᱞᱮᱫᱼᱟ᱾ ᱱᱚᱜᱼᱚᱭ ᱛᱚᱨᱟ ᱢᱤᱫᱴᱤᱡ ᱡᱩᱛᱟᱹ ᱛᱟᱦᱮᱸ᱾ ᱟᱨ ᱢᱤᱫᱴᱤᱡ ᱡᱩᱛᱟᱹ ᱫᱚ ᱩᱠᱩᱨ ᱚᱠᱟᱨᱮ? ᱵᱟᱹᱱᱩᱜᱼᱟ ᱱᱚᱛᱮ ᱨᱮᱦᱚᱸ᱾ ᱪᱟᱞᱟᱜ ᱠᱟᱱᱟ ᱦᱟᱸᱰᱮ᱾ ᱡᱩᱛᱟᱹᱧ ᱧᱟᱢ ᱠᱮᱫ ᱛᱟᱭᱟ᱾ ᱱᱚᱜᱼᱚᱭ ᱛᱟᱨᱟ᱾ ᱦᱚᱨᱚᱜ ᱢᱮ, ᱦᱚᱨᱚᱜ ᱢᱮ᱾ ᱥᱚᱠᱥ ᱢᱟᱲᱟᱝ ᱦᱚᱨᱚᱜ ᱢᱮ, ᱵᱟᱥ᱾ ᱵᱟ᱾ ᱯᱟᱜᱽᱞᱤ ᱫᱚ ᱵᱟᱝ, ᱦᱤᱨᱳᱭᱤᱱ ᱞᱮᱠᱟ ᱜᱮᱢ ᱧᱮᱞᱚᱜ ᱠᱟᱱᱟ᱾ ᱴᱷᱤᱠ ᱜᱮᱭᱟ, ᱨᱟᱵᱟᱝ ᱠᱟᱱᱟ᱾ ᱪᱚᱞᱚ᱾ ᱟᱨ ᱯᱩᱱᱤ, ᱪᱮᱫ ᱞᱮᱠᱟ ᱠᱷᱚᱵᱚᱨ? ᱡᱟᱛᱨᱟ ᱨᱮ ᱛᱤᱱᱟᱹᱜ ᱜᱟᱱ ᱥᱟᱹᱲᱤᱢ ᱠᱤᱨᱤᱧ ᱠᱟᱣᱱᱟ? ᱢᱤᱫᱴᱟᱜ ᱜᱮ᱾ ᱟᱪᱪᱷᱟ, ᱴᱷᱤᱠ ᱜᱮᱭᱟ᱾ ᱟᱭᱰᱤᱭᱟ᱾ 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 ᱟᱢ ᱯᱟᱹᱨᱤ ᱥᱟᱵ ᱛᱟᱞᱟᱝ ᱢᱮ᱾ ᱥᱟᱵ ᱢᱮ᱾ ᱫᱮ᱾ ᱦᱚᱞᱟᱭ ᱯᱩᱴᱩᱨ ᱟᱠᱟᱱᱟ ᱚᱸᱰᱮ, ᱵᱟᱹᱦᱩ ᱯᱮ ᱧᱮᱞ ᱫᱟᱲᱮᱭᱟᱭᱟ᱾ ᱡᱮ ᱚᱸᱰᱮᱧ ᱴᱨᱟᱭᱮᱫ ᱛᱟᱦᱮᱸᱫ ᱮᱠᱥᱟ, ᱚᱱᱟ ᱢᱟ ᱯᱟᱹᱥᱤᱨ ᱟᱹᱫᱤᱧᱟ ᱡᱮ᱾ ᱚᱸᱰᱟ ᱯᱷᱨᱟᱭ ᱞᱮᱠᱟᱢ ᱵᱩᱡᱷᱟᱹᱣ ᱠᱟᱜᱼᱟ? ᱚᱸᱰᱟ ᱯᱷᱨᱟᱭ ᱞᱮᱠᱟᱧ ᱵᱩᱡᱷᱟᱹᱣ ᱜᱚᱫ ᱠᱮᱜᱼᱟ᱾ ᱪᱮᱫ ᱚᱸᱰᱟ ᱮᱢ ᱯᱷᱨᱟᱭᱮᱫ ᱛᱟᱦᱮᱱ? ᱪᱮᱫ ᱚᱸᱰᱟ? ᱳᱭ ᱪᱮᱫ ᱚᱸᱰᱟ ᱠᱟᱛᱟᱨ? ᱪᱮᱫ ᱚᱸᱰᱟ? ᱪᱮᱫ ᱚᱸᱰᱟ ᱫᱚ ᱵᱟᱝᱟ, ᱥᱤᱢ ᱚᱸᱰᱟ ᱫᱚ ᱵᱟᱝᱟ, ᱤᱭᱟᱹ, ᱛᱟᱭᱟᱱ ᱚᱸᱰᱟ᱾ ᱤᱭᱟᱹ, ᱛᱟᱭᱟᱱ ᱚᱸᱰᱟ ᱠᱚ ᱥᱮ ᱦᱟᱹᱛᱤ ᱚᱸᱰᱟ ᱠᱚ, ᱪᱮᱫ ᱚᱸᱰᱟ ᱠᱚ ᱪᱚ᱾ ᱪᱚᱞᱚ, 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 ᱛᱤᱱᱟᱹᱜ ᱴᱟᱭᱤᱢ ᱦᱩᱭᱱᱟ? 6ᱴᱟ, 6:30, 7:30, 8ᱴᱟ ᱛᱮᱵᱚᱱ ᱦᱤᱡᱩᱜᱼᱟ᱾ ᱛᱮᱦᱮᱧ ᱢᱟ ᱟᱹᱰᱤ ᱞᱮᱴ ᱦᱩᱭᱱᱟ᱾ ᱞᱮᱴ ᱦᱩᱭᱱᱟ᱾ ᱟᱨ ᱵᱩᱰᱷᱤ, ᱪᱮᱫ ᱞᱮᱠᱟ ᱠᱷᱚᱵᱚᱨ? ᱠᱷᱚᱵᱚᱨ ᱪᱮᱫ ᱞᱮᱠᱟ? ᱪᱮᱫ ᱞᱮᱠᱟ? ᱠᱟᱹᱴᱤᱡ ᱞᱟᱹᱭ ᱧᱚᱜ ᱢᱮ ᱱᱚᱰᱮ᱾ ᱵᱩᱰᱷᱤᱭᱟᱜ ᱚᱲᱟᱜ ᱯᱮ ᱧᱮᱞᱟ, ᱱᱚᱜᱼᱚᱭ ᱛᱟᱨᱟ᱾ ᱫᱮᱠᱷᱟ᱾ ᱱᱚᱜᱼᱚᱭ ᱛᱟᱨᱟ ᱠᱤᱱ ᱵᱩᱰᱷᱟ ᱵᱩᱰᱷᱤ ᱦᱚᱲ ᱠᱤᱱ ᱚᱲᱟᱜ ᱟᱠᱟᱫᱼᱟ ᱫᱷᱤᱨᱤ ᱪᱮᱛᱟᱱ ᱨᱮ᱾ ᱦᱳᱭ᱾ ᱱᱚᱝᱠᱟᱱ ᱚᱲᱟᱜ ᱫᱚ ᱵᱟᱯᱮ ᱧᱟᱢᱟ, ᱵᱟ ᱵᱩᱰᱷᱤ? ᱦᱳᱭ᱾ ᱪᱮᱫ ᱮᱢ ᱞᱟᱹᱭ? ᱵᱷᱟᱨᱚᱛ ᱨᱮ ᱵᱤ ᱢᱤᱞᱤᱵᱚᱱᱤ᱾ ᱵᱟᱭ ᱧᱟᱢᱚᱜᱼᱟ᱾ ᱦᱚᱸ᱾ ᱱᱚᱜᱼᱚ ᱱᱚᱰᱮ ᱰᱩᱝᱨᱤ ᱪᱮᱛᱟᱱ ᱨᱮ ᱚᱲᱟᱜ ᱛᱟᱭ᱾ ᱫᱷᱤᱨᱤ ᱠᱚᱛᱮ ᱜᱮ, ᱦᱟᱯᱮ ᱯᱟᱹᱛᱭᱟᱹᱜ᱾ ᱦᱳᱭ, ᱫᱷᱤᱨᱤ ᱠᱚᱛᱮ ᱜᱮ᱾ ᱫᱷᱤᱨᱤ ᱠᱚ ᱦᱚᱨ ᱦᱚᱨ᱾ ᱨᱟᱸᱜᱟ ᱪᱚᱸᱜᱟ ᱚᱸᱰᱮᱢ ᱵᱷᱤᱸᱫᱟᱹᱲ ᱠᱷᱟᱱ ᱰᱟᱴᱟ ᱚᱪᱚᱜᱚᱜᱼᱟ ᱰᱟᱭᱨᱮᱠᱴ᱾ ᱜᱚᱴᱟ ᱜᱮ ᱫᱷᱤᱨᱤ᱾ ᱜᱤᱛᱤᱡ ᱴᱷᱮᱱ ᱦᱚᱸ ᱫᱷᱤᱨᱤ ᱜᱮ ᱢᱮᱱᱟᱜᱼᱟ᱾ ᱠᱤᱱ ᱚᱲᱟᱜ ᱟᱠᱟᱱᱟ ᱱᱚᱣᱟ ᱰᱩᱝᱨᱤ ᱪᱮᱛᱟᱱ ᱨᱮ᱾ ᱟᱨ ᱪᱮᱫ ᱤᱧ ᱞᱟᱹᱭᱟ, ᱤᱞ ᱠᱩᱲᱤ ᱠᱚᱫᱚᱢ ᱟᱹᱜᱩ ᱠᱚᱣᱟ ᱥᱮ ᱵᱟᱝ? ᱤᱞ ᱠᱩᱲᱤᱧ ᱞᱟᱹᱭᱟ, ᱟᱢ ᱠᱚ ᱦᱩᱰᱤᱧ ᱠᱚᱫᱚᱢ ᱟᱹᱜᱩ ᱠᱚᱣᱟ ᱥᱮ ᱵᱟᱝ ᱡᱟᱛᱨᱟ ᱨᱮ? ᱟᱢ? ᱦᱮᱸ? ᱵᱟᱹᱧ ᱟᱹᱜᱩ ᱠᱚᱣᱟ᱾ ᱪᱮᱫᱟᱜ? ᱚᱸᱰᱮ ᱵᱟᱦᱟ ᱠᱚ ᱮᱱᱮᱡ ᱟᱥᱮ ᱡᱟᱛᱨᱟ ᱧᱮᱞ ᱠᱚ ᱦᱤᱡᱩᱜᱼᱟ᱾ ᱵᱟᱦᱟ? ᱟᱫᱚ? ᱚ ᱦᱚᱸ᱾ ᱤᱧ ᱨᱟᱹᱥᱠᱟᱹ ᱞᱮᱱᱟ ᱢᱚᱱᱮ ᱢᱚᱱᱮ ᱛᱮ ᱵᱟᱦᱟ ᱪᱟᱞᱟᱜ ᱦᱟᱸᱰᱮ ᱵᱟ? ᱵᱟᱝ ᱜᱟᱱ ᱞᱮᱱᱟ, ᱱᱚᱰᱮ ᱯᱮᱲᱟ ᱠᱚᱠᱚ ᱦᱤᱡᱩᱜᱼᱟ, ᱪᱮᱫ ᱞᱮᱠᱟᱢ ᱵᱟᱹᱜᱤ ᱦᱚᱴᱚ ᱟᱠᱚᱣᱟ? ᱠᱟᱛᱷᱟ ᱢᱟ ᱚᱱᱟᱜᱮ᱾ ᱦᱤᱞᱤ ᱫᱚ ᱟᱠᱚ ᱚᱲᱟᱜ ᱪᱟᱞᱟᱜ ᱥᱟᱱᱟᱭᱮ ᱠᱟᱱ ᱛᱟᱦᱮᱱ ᱵᱟᱦᱟ ᱨᱮ᱾ ᱵᱟᱦᱟ ᱦᱚᱸ 22 ᱛᱟᱹᱨᱤᱠᱷ ᱜᱮ, ᱡᱟᱛᱨᱟ, ᱟᱞᱮ ᱡᱟᱛᱨᱟ ᱦᱚᱸ 22 ᱛᱟᱹᱨᱤᱠᱷ ᱜᱮ᱾ ᱚᱱᱟᱛᱮ ᱠᱮᱱᱥᱮᱞ ᱮᱱᱟ᱾ ᱠᱮᱱᱥᱮᱞ ᱮᱱᱟ, ᱟᱫᱚ ᱪᱤᱠᱟᱹᱭᱟ? ᱰᱷᱮᱨ ᱧᱚᱜ ᱥᱟᱸᱜᱟᱛ ᱠᱩᱲᱤ ᱚᱠᱟᱨᱤᱧ ᱧᱟᱢ ᱠᱚᱣᱟ? ᱢᱟᱢᱩ ᱚᱲᱟᱜ ᱨᱮ ᱢᱟᱱᱮ᱾ ᱚᱸᱰᱮ ᱡᱩᱫᱤ ᱡᱟᱛᱨᱟ ᱨᱮᱠᱚ ᱞᱟᱹᱭ ᱠᱷᱟᱱ ᱱᱟᱜ ᱥᱟᱸᱜᱟᱛ ᱠᱩᱲᱤᱧ ᱫᱮᱠᱷᱟᱣ ᱟᱯᱮᱭᱟ ᱦᱟᱞᱟ᱾ ᱪᱚᱨᱚᱠ ᱪᱚᱨᱚᱠ ᱠᱚ ᱢᱮᱱᱟᱜ ᱠᱚᱣᱟ᱾ ᱢᱩᱴᱤ, ᱵᱩᱴᱠᱤ, ᱟᱨ ᱪᱮᱫ ᱤᱧ ᱞᱟᱹᱭᱟ? ᱯᱟᱸᱰᱨᱟ ᱯᱟᱸᱰᱨᱤ ᱵᱟ? ᱯᱟᱸᱰᱨᱟ ᱯᱟᱸᱰᱨᱤ ᱢᱮᱱᱟᱜ ᱠᱚᱜᱮᱭᱟ᱾ ᱟᱨ ᱪᱮᱫ ᱤᱧ ᱞᱟᱹᱭᱟ? ᱥᱮᱛᱟᱜ ᱥᱮᱛᱟᱜ ᱫᱚᱢᱮ ᱡᱟᱹᱯᱤᱫ ᱥᱟᱱᱟ ᱥᱮ? ᱛᱮᱦᱮᱧ ᱢᱟ ᱯᱩᱨᱟᱹ ᱛᱤᱱᱟᱹᱜ ᱨᱤᱧ ᱵᱮᱨᱮᱫ ᱟᱠᱟᱱᱟ? 4ᱴᱟ᱾ 4ᱴᱟ, ᱦᱮᱸ᱾ 4:18 ᱤᱧ ᱟᱞᱟᱨᱟᱢ ᱤᱧ ᱥᱮᱴᱤᱝ ᱠᱟᱜ ᱛᱟᱦᱮᱱ᱾ ᱦᱳᱭ᱾ ᱯᱩᱨᱟᱹᱧ ᱵᱮᱨᱮᱫ ᱮᱱᱟ, ᱟᱢᱯᱟ ᱟᱢᱯᱩ ᱮ ᱵᱟᱧᱪᱟᱣ᱾ ᱛᱮᱦᱮᱧ ᱟᱹᱰᱤ ᱞᱮᱴ ᱤᱧ ᱵᱮᱨᱮᱫ ᱮᱱ ᱫᱚ᱾ ᱤᱧ ᱫᱚ ᱯᱩᱨᱟᱹ ᱨᱟᱭᱤᱴ ᱢᱟᱹᱭᱤᱠ ᱠᱚᱠᱚ ᱵᱟᱡᱟᱣᱮᱫ ᱦᱟᱱᱟ ᱦᱟᱱᱟ ᱴᱚᱞᱟ ᱨᱮ᱾ SLD ᱴᱚᱞᱟ ᱨᱮ, ᱚᱱᱟ ᱨᱮᱫᱚ ᱪᱮᱫ ᱠᱚ ᱪᱤᱠᱟᱹᱭᱮᱫᱼᱟ ᱢᱟᱥᱮ ᱞᱟᱹᱭ ᱢᱮ? ᱜᱚᱱᱚᱝ ᱠᱚ ᱟᱹᱜᱩ ᱠᱮᱜᱼᱟ᱾ ᱜᱚᱱᱚᱝ ᱠᱚ ᱟᱹᱜᱩ ᱠᱮᱜᱼᱟ ᱥᱮ ᱡᱟᱦᱟᱸ ᱠᱚ ᱤᱫᱤᱭᱮᱫᱼᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱡᱟᱭᱦᱳᱠ, ᱜᱚᱱᱚᱝ ᱚᱱᱟ ᱯᱩᱲᱤᱭᱟᱹ ᱨᱮ ᱠᱷᱟᱡ ᱡᱟᱛᱨᱟ ᱦᱩᱭᱩᱜᱼᱟ ᱨᱳᱵᱵᱟᱨ ᱦᱤᱞᱳᱜ, ᱜᱟᱯᱟ ᱢᱮᱭᱟᱝ ᱨᱳᱵᱵᱟᱨ, 22 ᱛᱟᱹᱨᱤᱠᱷ, ᱯᱷᱮᱵᱽᱨᱩᱣᱟᱨᱤ 22᱾ ᱱᱚᱜᱼᱚ ᱱᱚᱝᱠᱟ ᱰᱩᱝᱨᱤᱢ ᱨᱟᱠᱟᱵᱟ, ᱱᱚᱝᱠᱟ ᱰᱩᱝᱨᱤᱢ ᱨᱟᱠᱟᱵᱟ, ᱛᱟᱨᱯᱚᱨ ᱱᱚᱰᱮ ᱦᱩᱭᱩᱜᱼᱟ᱾ ᱧᱮᱞ ᱟᱯᱮ ᱫᱚ ᱛᱤᱱᱟᱹᱜ ᱠᱷᱟᱛᱨᱟ ᱯᱞᱮᱥ ᱠᱟᱱᱟ᱾ ᱰᱩᱝᱨᱤ ᱱᱚᱜᱼᱚ ᱱᱚᱝᱠᱟ, ᱛᱟᱨᱯᱚᱨᱮ ᱦᱟᱱᱟ ᱪᱮᱛᱟᱱ ᱨᱮ ᱦᱟᱱᱟ ᱰᱩᱝᱨᱤ ᱢᱤᱫᱴᱤᱡ, ᱦᱟᱱᱮ ᱪᱮᱛᱟᱱ ᱠᱚ ᱵᱷᱤᱭᱩ ᱱᱚᱝᱠᱟ ᱧᱮᱞᱚᱜᱼᱟ᱾ ᱥᱮᱴᱮᱨᱚᱜ ᱛᱟᱵᱚᱱ ᱯᱮ᱾ ᱦᱮᱸ, ᱥᱮᱴᱮᱨᱚᱜ ᱛᱟᱵᱚᱱ ᱯᱮ ᱦᱮᱞᱟ᱾ ᱦᱳ, ᱢᱟ ᱛᱚᱵᱮ ᱱᱤᱛᱚᱜ ᱫᱚᱞᱮ ᱯᱨᱮᱠᱴᱤᱥᱟ ᱦᱮᱞᱟ᱾ ᱟᱨ ᱪᱮᱫ ᱞᱮᱠᱟᱧ ᱞᱟᱹᱭ ᱟᱯᱮᱭᱟ? ᱥᱮᱴᱮᱨ ᱮᱱᱟᱞᱮ᱾ ᱥᱮᱴᱮᱨ ᱮᱱᱟᱞᱮ ᱯᱩᱲᱤᱭᱟᱹ ᱟᱨ ᱫᱟᱹᱲ ᱵᱟᱲᱟ ᱧᱚᱜ ᱟᱞᱮ᱾ ᱚᱞ ᱫᱟ᱾ ᱵᱩᱡᱷᱟᱹᱣ ᱠᱮᱜᱼᱟᱢ? ᱛᱤ ᱛᱮ ᱵᱟᱢ ᱡᱚᱴᱮᱫᱟ, ᱛᱤ ᱛᱮ ᱵᱟᱢ ᱡᱚᱴᱮᱫ ᱞᱮᱠᱷᱟᱱ ᱚᱠᱟ ᱞᱮᱠᱟᱢ ᱤᱭᱟᱹᱭᱟ? ᱱᱚᱝᱠᱟ ᱜᱮ ᱠᱟᱴᱟ ᱛᱮ᱾ ᱠᱷᱮᱞᱟᱢ ᱠᱷᱮᱞᱟ᱾ ᱠᱷᱮᱞᱟᱢ ᱠᱟᱴᱟ ᱛᱮᱠᱚ ᱠᱷᱮᱞᱟ ᱥᱮ ᱱᱟ ᱠᱩᱝᱠᱤ ᱤᱭᱟᱹ ᱛᱮᱠᱚ ᱠᱷᱚᱲᱮᱭᱟ, ᱛᱤ ᱛᱮ᱾ ᱠᱟᱴᱟ ᱛᱮ, ᱛᱤ ᱛᱮ ᱵᱟᱢ ᱥᱟᱵ ᱞᱮᱠᱷᱟᱱ ᱫᱚ ᱚᱠᱟ ᱞᱮᱠᱟᱢ ᱤᱭᱟᱹᱭᱟ? ᱮ ᱵᱷᱚᱜᱚᱵᱟᱱ, ᱪᱮᱫ ᱞᱮᱠᱟ ᱠᱟᱴᱟ ᱛᱮᱜᱮ ᱨᱟᱠᱟᱵ ᱢᱮ ᱟᱨ ᱡᱚᱜᱽᱞᱤᱝ ᱪᱮᱫᱚᱜ ᱢᱮ, ᱵᱩᱡᱷᱟᱹᱣ ᱠᱮᱜᱼᱟᱢ? ᱛᱮᱢ ᱡᱚᱴᱮᱫ ᱞᱮᱠᱷᱟᱱ ᱦᱳᱭ ᱚᱱᱠᱟ᱾ ᱠᱭᱟ ᱦᱮ? Double dance. ᱪᱚ, ᱛᱚ ᱦᱟᱸᱜ ᱱᱤᱛᱚᱜ ᱵᱟᱲᱟ ᱜᱚᱫ ᱠᱟᱱᱟ᱾ ᱜᱤᱫᱽᱨᱟᱹ ᱫᱚ ᱡᱷᱟᱲᱟ ᱩᱥᱩᱨ ᱠᱮᱫᱮᱭᱟ, ᱤᱡ ᱡᱚᱝ ᱮ ᱫᱟᱹᱲ ᱠᱮᱜᱼᱟ, ᱦᱟᱱᱛᱮ ᱨᱮ ᱟᱨ ᱢᱤᱫᱴᱤᱡ ᱜᱤᱫᱽᱨᱟᱹ ᱟᱹᱨᱩᱵ ᱛᱟᱨᱟᱭ ᱠᱟᱱᱟ ᱤᱭᱟᱹ ᱛᱟᱞᱮ ᱟᱹᱞᱤᱧ ᱫᱚ᱾ ᱛᱮᱦᱮᱧ ᱫᱚ ᱚᱲᱟᱜ ᱨᱮ ᱵᱟᱭ ᱡᱷᱟᱲᱟ ᱛᱟᱨᱟ ᱵᱟᱭ ᱡᱷᱟᱲᱟ ᱟᱠᱟᱫ ᱥᱮ, ᱚᱱᱟᱛᱮ ᱴᱷᱤᱠ ᱜᱮᱭᱟ᱾ ᱱᱤᱛᱚᱜ ᱫᱚ ᱣᱟᱨᱢ ᱟᱯ ᱧᱚᱜ ᱠᱮᱜᱼᱟ, ᱜᱤᱫᱽᱨᱟᱹ ᱦᱚᱸ ᱦᱮᱡ ᱮᱱᱟ᱾ ᱟᱨ ᱱᱤᱛᱚᱜ ᱣᱟᱨᱢ ᱟᱯ ᱠᱟᱛᱮ ᱱᱟᱦᱟᱜ ᱫᱟᱹᱲ ᱦᱩᱭᱩᱜᱼᱟ ᱦᱮᱞᱟ᱾ ᱫᱟᱹᱲ ᱦᱩᱭᱩᱜᱼᱟ ᱞᱮ᱾ ᱫᱟᱹᱲ ᱟᱞᱮ᱾ ᱛᱚ ᱴᱷᱤᱠ ᱜᱮᱭᱟ, ᱪᱚᱞᱚ ᱵᱚᱱ ᱛᱚᱵᱮ᱾ ᱛᱚ ᱱᱤᱛᱚᱜ ᱫᱚᱞᱮ ᱫᱟᱹᱲ ᱟᱹᱪᱩᱨᱚᱜ ᱠᱟᱱᱟ᱾ ᱯᱩᱲᱤᱭᱟᱹ ᱫᱷᱟᱨᱮ ᱫᱷᱟᱨᱮ ᱛᱮ ᱨᱟᱣᱩᱱᱰ ᱮᱜᱼᱟ ᱞᱮ᱾ ᱯᱩᱱ ᱫᱤᱱ ᱦᱩᱭ ᱠᱟᱱᱟ ᱯᱩᱲᱤᱭᱟᱹ ᱦᱮᱡ ᱠᱟᱛᱮ, ᱛᱚ ᱯᱩᱱ ᱫᱮᱠᱷᱟ ᱛᱟᱦᱮᱸ ᱫᱚᱞᱮ ᱟᱹᱪᱩᱨᱚᱜᱼᱟ᱾ ᱢᱟᱱᱮ ᱰᱮ ᱵᱟᱭ ᱰᱮ ᱢᱤᱫᱴᱤᱡ ᱞᱮ ᱰᱷᱮᱨ ᱤᱫᱤᱭᱮᱜᱼᱟ᱾ ᱴᱷᱤᱠ ᱜᱮᱭᱟ, ᱪᱚᱞᱚ ᱵᱚᱱ᱾ ᱛᱚ ᱤᱧ ᱫᱚ ᱡᱷᱟᱲᱟ ᱧᱟᱢ ᱠᱤᱫᱤᱧᱟ᱾ ᱡᱷᱟᱲᱟᱜ ᱟᱹᱰᱤ ᱵᱟᱝ ᱴᱷᱤᱠ᱾ ᱢᱤᱫ ᱫᱮᱠᱷᱟ ᱵᱟᱨ ᱫᱮᱠᱷᱟ ᱟᱹᱪᱩᱨᱮᱱ ᱠᱷᱟᱱ ᱜᱤᱧ ᱵᱚᱱᱫ ᱮᱱᱟ᱾ ᱦᱤᱨᱤ ᱛᱟᱯᱮ ᱫᱚ ᱫᱟᱹᱲ ᱟᱹᱪᱩᱨ ᱵᱷᱟᱜᱟᱣ ᱮᱱᱟ᱾ ᱟᱨ ᱚᱱᱮ ᱚᱱᱟ ᱠᱷᱚᱵᱚᱨ ᱜᱮ, ᱨᱟᱱ ᱠᱟᱹᱴᱤᱡ ᱡᱚᱢ ᱧᱚᱜ ᱦᱩᱭᱩᱜᱼᱟ ᱛᱮᱦᱮᱧ ᱫᱚ᱾ ᱫᱟᱹᱲ ᱠᱚ ᱵᱷᱟᱜᱟᱣ ᱠᱟᱛᱮ ᱱᱤᱛᱚᱜ ᱫᱚ ᱱᱟᱦᱟᱜ ᱱᱚᱜᱼᱚ ᱱᱚᱣᱟ ᱠᱚᱱ ᱠᱚᱨᱮ ᱱᱟᱜ ᱫᱚᱱ ᱵᱟᱲᱟ ᱧᱚᱜ ᱦᱩᱭᱩᱜᱼᱟ᱾ ᱛᱟᱨᱯᱚᱨᱮ ᱱᱟᱜ ᱧᱮᱞ ᱛᱟᱵᱚᱱ ᱯᱮ ᱦᱮᱞᱟ ᱪᱮᱫ ᱞᱮᱠᱟ ᱞᱮ ᱫᱚᱱᱮᱜᱼᱟ ᱟᱨ ᱚᱠᱚᱭ ᱫᱚᱱ ᱫᱟᱲᱮᱭᱟᱜ ᱠᱟᱱᱟ ᱥᱮ ᱵᱟᱝ, ᱠᱚᱢᱮᱱᱴ ᱛᱟᱵᱚᱱ ᱯᱮ ᱦᱮᱞᱟ᱾ ᱪᱮᱫ ᱚᱸᱰᱮ ᱵᱚᱞᱮ ᱰᱨᱤᱵᱞᱤᱝ ᱮᱜᱼᱟ? ᱰᱨᱤᱵᱞᱤᱝ ᱮᱜᱼᱟᱹᱧ, ᱵᱟᱹᱧ ᱜᱟᱱ ᱫᱟᱲᱮᱭᱟᱜ ᱠᱟᱱᱟ᱾ ᱦᱮᱸ, ᱟᱪᱪᱷᱟ, ᱫᱚᱦᱲᱟ ᱟᱨ ᱠᱚᱨᱟᱣ ᱢᱮ᱾ ᱪᱚᱞᱚ, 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 ᱵᱚᱲᱦᱮᱭᱟ, ᱵᱚᱲᱦᱮᱭᱟ᱾ ᱟᱹᱰᱤ ᱪᱚᱨᱚᱠ᱾ ᱚᱸᱰᱮ ᱫᱚᱢ ᱜᱟᱱ ᱤᱫᱤ ᱠᱮᱫ᱾ ᱦᱮᱸ, ᱟᱞᱚᱢ ᱦᱚᱨᱚᱵᱚᱨᱚᱜᱼᱟ᱾ ᱱᱤᱝᱠᱟᱹ ᱵᱟᱹᱭ ᱵᱟᱹᱭ ᱜᱮ᱾ ᱦᱚᱸ, ᱪᱚᱞᱚ, ᱪᱚᱞᱚ᱾ ᱪᱟᱨ ᱫᱷᱩᱲᱟᱹ᱾ ᱵᱟᱥ, ᱪᱮᱢ ᱜᱟᱱ ᱤᱫᱤ ᱠᱮᱫ ᱫᱚ᱾ ᱦᱚᱸ᱾ ᱳ ᱵᱷᱟᱭ, ᱞᱩᱲᱩ ᱪᱚᱛᱚᱫ᱾ ᱚᱸᱰᱮ ᱵᱤᱴᱤ ᱠᱚ ᱪᱮᱫ ᱟᱭ ᱠᱟᱱᱟ ᱦᱤᱸᱰᱤᱥ᱾ ᱟᱡ ᱟᱭᱳ ᱪᱮᱫ ᱟᱭ ᱠᱟᱱ ᱛᱟᱦᱮᱱ᱾ ᱢᱟᱥᱮ ᱢᱤᱫ ᱫᱮᱠᱷᱟ ᱦᱤᱸᱰᱤᱥ ᱵᱤᱰᱟᱹᱣ ᱦᱚᱪᱚᱭ ᱢᱮᱥᱮ᱾ ᱚᱠᱚᱭ? ᱪᱚᱣᱟ᱾ ᱪᱮᱫ ᱞᱮᱠᱟᱭ ᱦᱤᱸᱰᱤᱥᱮᱜᱼᱟ? ᱢᱟᱥᱮ ᱪᱟ, ᱚᱠᱟ ᱞᱮᱠᱟᱢ ᱪᱮᱫ ᱪᱚᱞᱚ᱾ ᱛᱟᱞᱟᱝᱟ ᱥᱮ ᱵᱟᱝᱟ? ᱵᱚᱞ ᱧᱮᱞ ᱠᱟᱛᱮ ᱫᱚᱱ ᱢᱮ᱾ ᱱᱚᱜᱼᱚ ᱱᱟ ᱢᱚᱞᱚᱝ ᱛᱮ ᱴᱤᱠᱞᱤ ᱠᱟᱱ ᱫᱚ ᱚᱱᱟᱛᱮ᱾ ᱪᱚᱞᱚ, ᱪᱚᱞᱚ, ᱪᱚᱞᱚ᱾ ᱵᱟᱥ, ᱴᱷᱤᱠ ᱜᱮᱭᱟ᱾ ᱱᱚᱰᱮ ᱤᱴᱟᱹ ᱨᱮ ᱤᱭᱟᱹ ᱫᱮᱡᱚᱜ ᱢᱮ᱾ ᱪᱚᱞᱚ᱾ ᱠᱚᱨᱟᱣ ᱢᱮ᱾ ᱵᱟᱥ, ᱚᱱᱠᱟᱭ ᱢᱮ᱾ ᱞᱟᱜᱮ, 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 ᱞᱟᱜᱮ᱾ ᱵᱟᱥ᱾ ᱦᱮᱸ, ᱤᱧ ᱦᱚᱸᱧ ᱠᱚᱨᱟᱣᱟ ᱱᱤᱭᱟᱹ ᱯᱚᱨᱮ ᱫᱚ ᱱᱟᱦᱟᱜ᱾ ᱪᱚ, ᱞᱟᱜᱮ ᱫᱷᱟᱨᱟ, ᱦᱮᱸ? ᱞᱟᱸᱜᱟᱭᱮᱱᱟᱢ ᱥᱮ ᱵᱟᱝᱟ? ᱮᱴᱟᱜᱟᱜ ᱯᱟᱹᱨᱤ? ᱪᱚᱞᱚ, ᱪᱚᱞᱚ᱾ ᱵᱟᱥ, ᱞᱟᱜᱮ, ᱞᱟᱜᱮ᱾ ᱟᱹᱰᱤ ᱱᱟᱯᱟᱭ᱾ ᱞᱟᱸᱜᱟ ᱵᱩᱡᱷᱟᱹᱜ ᱠᱟᱱᱟ᱾ ᱞᱟᱸᱜᱟ ᱜᱮ ᱵᱩᱡᱷᱟᱹᱜ ᱠᱟᱱᱟ, ᱪᱮᱫ ᱠᱚᱲᱟᱢ ᱠᱚ ᱡᱚᱞᱟᱣ ᱟᱬᱜᱚᱭᱮᱱ ᱛᱤᱧᱟ᱾ ᱚᱱᱟᱜᱮ ᱡᱚᱞᱟᱣ ᱟᱬᱜᱚᱜ ᱛᱟᱢᱟ, ᱛᱚᱵᱮ ᱫᱚ ᱵᱮᱥᱮᱢ ᱧᱮᱞᱚᱜᱼᱟ, ᱟᱨᱦᱚᱸ ᱪᱚᱨᱚᱠᱮᱢ ᱧᱮᱞᱚᱜᱼᱟ᱾ ᱵᱩᱰᱷᱤ ᱫᱷᱟᱹᱵᱤᱡ ᱦᱚᱸ ᱵᱮᱥ ᱜᱮᱢ ᱧᱮᱞᱚᱜᱼᱟ᱾ ᱵᱩᱰᱷᱤ ᱵᱟᱝ ᱵᱩᱰᱷᱤ, ᱞᱟᱹᱭ ᱠᱟᱱ ᱱᱩᱭ ᱵᱟᱹᱦᱩ ᱢᱟ ᱵᱟᱭ ᱵᱩᱰᱷᱤᱜ ᱠᱟᱱ ᱫᱚ᱾ ᱵᱩᱡᱷᱟᱹᱣ ᱠᱮᱜᱼᱟᱢ? ᱛᱚ ᱴᱷᱤᱠ ᱜᱮᱭᱟ ᱜᱚᱢᱠᱮ ᱠᱚ, ᱱᱤᱛᱚᱜ ᱫᱚ ᱱᱟᱦᱟᱜ ᱤᱧ ᱯᱟᱹᱨᱤᱧ ᱯᱨᱮᱠᱴᱤᱥᱟ, ᱟᱨ ᱱᱤᱛᱚᱜ ᱫᱚ ᱤᱱᱟᱹᱜ ᱜᱮ ᱱᱚᱰᱮ ᱯᱨᱮᱠᱴᱤᱥ ᱫᱚ ᱱᱟᱦᱟᱜ ᱦᱮᱞᱟ᱾ ᱱᱤᱛᱚᱜ ᱫᱚ ᱚᱲᱟᱜ ᱥᱮᱱ ᱯᱟᱹᱨᱤ ᱪᱟᱞᱟᱣ ᱦᱩᱭᱩᱜᱼᱟ᱾ ᱛᱚ ᱵᱟᱝ, ᱚᱲᱟᱜ ᱥᱮᱱ ᱫᱚ ᱵᱟᱝ, ᱛᱮᱦᱮᱧ ᱫᱚ ᱤᱱᱟᱹᱜ ᱜᱮ ᱦᱮᱞᱟ᱾ ᱱᱚᱣᱟ ᱠᱚᱵᱚᱱ ᱥᱟᱢᱴᱟᱣᱟ ᱦᱮᱞᱟ᱾ ᱥᱟᱢᱴᱟᱣ ᱦᱩᱭᱩᱜᱼᱟ᱾ ᱛᱚ ᱛᱮᱦᱮᱧᱟᱜ ᱯᱨᱮᱠᱴᱤᱥ ᱫᱚ ᱪᱟᱵᱟᱭᱮᱱᱟ᱾ ᱪᱮᱫ ᱞᱮᱠᱟ ᱯᱮ ᱠᱩᱥᱤᱭᱟᱜ ᱛᱟᱞᱮᱭᱟ ᱯᱨᱮᱠᱴᱤᱥ, ᱞᱟᱭᱤᱠ ᱠᱚᱢᱮᱱᱴ ᱛᱟᱵᱚᱱ ᱯᱮ ᱦᱮᱞᱟ᱾ ᱠᱚᱢᱮᱱᱴ ᱛᱟᱵᱚᱱ ᱯᱮ ᱚᱠᱟ ᱞᱮᱠᱟ ᱤᱧᱤᱧ ᱜᱟᱱ ᱟᱠᱟᱫᱼᱟ ᱥᱮ ᱵᱟᱝ ᱜᱮ, ᱡᱮᱧ ᱫᱚᱱ ᱫᱟᱲᱮᱭᱟᱜ ᱠᱟᱱᱟ ᱥᱮ ᱵᱟᱝ᱾ ᱱᱩᱭ ᱞᱩᱲᱩ ᱠᱟᱹᱴᱤᱡ ᱥᱴᱨᱚᱝ ᱠᱟᱹᱴᱤᱡ ᱵᱮᱱᱟᱣᱮᱭᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱢᱟ ᱛᱚᱵᱮ ᱦᱮᱞᱟ᱾